ᱛᱤᱨᱮ ᱱᱚᱣᱟ ᱱᱟᱫᱤᱨ ᱵᱟᱹᱵᱩᱭ ᱥᱮᱴᱮᱨᱮᱱ ᱠᱷᱟᱡ ᱜᱤᱧ ᱢᱮᱱ ᱠᱮᱫᱟ, ᱟᱨ ᱨᱚᱲ ᱠᱮᱫ ᱠᱷᱟᱡ ᱜᱤᱧ ᱢᱮᱱ ᱠᱮᱫᱟ, ᱵᱚᱞᱮ ᱛᱮᱦᱮᱧ ᱫᱚ ᱚᱱᱟ ᱩᱭᱦᱟᱹᱨ ᱠᱟᱱᱟ, ᱚᱠᱟ ᱫᱚ 62 ᱥᱟᱞ ᱨᱮᱱᱟᱝ ᱠᱟᱛᱷᱟ᱾ 62 ᱥᱟᱞ ᱨᱮᱱᱟᱝ ᱠᱟᱛᱷᱟ, ᱚᱠᱟ ᱫᱚ ᱥᱚᱢᱤᱫᱷᱤ ᱥᱚᱵᱷᱟ ᱨᱮ ᱦᱚᱦᱚ ᱟᱞᱮ ᱠᱟᱱ ᱛᱟᱦᱮᱸᱫ, ᱩᱱ ᱨᱮᱱᱟᱝ ᱡᱤᱱᱤᱥᱤᱧ ᱫᱤᱥᱟᱹ ᱠᱮᱫᱟ, ᱵᱚᱞᱮ ᱛᱮᱦᱮᱧ ᱫᱚ ᱚᱱᱟ ᱡᱤᱣᱮᱫ ᱮᱱ ᱞᱮᱠᱟᱧ ᱟᱹᱭᱠᱟᱹᱣ ᱠᱮᱫᱟ᱾ ᱟᱫᱚ ᱚᱱᱟ ᱤᱭᱟᱹᱛᱮ ᱟᱯᱮ ᱜᱤᱫᱽᱨᱟᱹ ᱯᱤᱫᱽᱨᱟᱹ ᱠᱚᱧ ᱱᱮᱦᱚᱨ ᱟᱯᱮ ᱠᱟᱱᱟ, ᱵᱚᱞᱮ ᱱᱩᱭ ᱚᱠᱟ 62 ᱥᱟᱞ ᱨᱮ ᱮᱨ ᱟᱠᱟᱫ, ᱛᱮᱦᱮᱧ ᱚᱱᱟᱜᱮ ᱱᱚᱜᱼᱚᱭ ᱟᱵᱚ ᱢᱟᱱᱞᱮ ᱱᱚᱜᱼᱚᱭ ᱯᱮ ᱦᱚᱲ ᱚᱠᱟ ᱡᱟᱜᱮ ᱢᱤᱫ ᱯᱷᱩᱲᱩᱜ ᱥᱮ ᱵᱟᱨ ᱯᱷᱩᱲᱩᱜ ᱢᱟᱱᱚᱛ ᱞᱮ ᱧᱟᱢ ᱠᱮᱫ, ᱱᱚᱣᱟ ᱨᱮᱱᱟᱜ ᱫᱚ ᱩᱱᱤᱭᱟᱜ ᱟᱥᱤᱨᱵᱟᱫᱽ ᱠᱟᱱ ᱜᱮᱭᱟ, ᱚᱠᱟ ᱫᱚ 62 ᱵᱚᱪᱷᱚᱨ ᱠᱷᱚᱱ ᱛᱮᱦᱮᱧ ᱫᱷᱟᱹᱨᱤᱡ ᱱᱚᱜᱼᱚᱭ ᱢᱮᱱᱮᱫ᱾ ᱛᱚᱞᱮ ᱥᱩᱛᱟᱹᱢᱟᱜ ᱢᱮᱱ ᱠᱟᱛᱮᱧ ᱥᱮᱴᱮᱨ ᱟᱠᱟᱱ ᱥᱮᱧ ᱨᱚᱨᱚᱲ ᱠᱟᱱ ᱥᱮᱧ ᱥᱮᱣᱟ ᱠᱟᱱ, ᱩᱱᱤ ᱫᱚ ᱩᱱ ᱚᱠᱛᱮ ᱨᱮ ᱟᱞᱮᱨᱮᱱ ᱫᱚ ᱚᱫᱷᱭᱚᱠᱥ ᱛᱟᱦᱮᱸ ᱠᱟᱱᱟ᱾ ᱥᱚᱪᱤᱵᱽ ᱫᱚ ᱛᱟᱦᱮᱸ ᱠᱟᱱᱟᱭ ᱵᱷᱚᱜᱚᱛ ᱢᱩᱨᱢᱩ ᱴᱷᱟᱹᱠᱩᱨ, ᱟᱨ ᱩᱱᱤ ᱫᱚ ᱚᱫᱷᱭᱚᱠᱥ ᱡᱟᱭᱡᱩᱜᱽ ᱟᱨ ᱦᱚᱨᱦᱚ ᱠᱟᱛᱮ ᱵᱮᱱᱟᱣ ᱠᱮᱫᱟ᱾ ᱟᱨ 400 ᱜᱟᱱ ᱥᱮ ᱮᱱᱠᱟᱱᱟᱜ ᱠᱚ 500 ᱜᱟᱱ ᱯᱩᱛᱷᱤ ᱛᱮᱭᱟᱨ ᱦᱚᱪᱚ ᱠᱟᱜ, ᱢᱤᱫᱴᱟᱝ ᱫᱚ ᱵᱟᱝ᱾ ᱟᱯᱮ ᱯᱮ ᱢᱮᱱᱫᱟ ᱡᱟᱹᱱᱤᱡ ᱛᱚᱲᱮ ᱥᱩᱛᱟᱹᱢ ᱫᱚ ᱪᱮᱫ ᱦᱚᱸ ᱵᱟᱭ ᱪᱤᱠᱟᱹᱣ ᱠᱟᱫᱟ᱾ ᱟᱫᱚ ᱚᱱᱟᱜᱮ ᱛᱮᱦᱮᱧ ᱫᱚᱵᱚᱱ ᱞᱟᱹᱭ ᱫᱟᱲᱮᱭᱟᱜᱼᱟ, ᱡᱮᱞᱮᱠᱟ ᱢᱟᱹᱞᱤᱠ ᱫᱚ ᱟᱭᱟᱜ ᱚᱠᱟ ᱫᱚ ᱪᱮᱫ ᱠᱚ ᱢᱮᱱᱟ, ᱟᱥᱟᱲ ᱵᱤᱱᱛᱤ ᱠᱤᱨᱛᱚᱱ ᱠᱟᱹᱞᱤ ᱵᱟᱨᱭᱟᱭ ᱢᱩᱠᱷ ᱨᱩᱯ ᱛᱮᱭ ᱪᱷᱟᱯᱟ ᱦᱚᱪᱚ ᱠᱮᱫᱟ, ᱟᱨ ᱠᱚ ᱡᱚᱛᱚ ᱜᱮ ᱚᱱᱠᱟ ᱫᱩᱞᱟᱹᱲ ᱠᱮᱫ ᱠᱚᱣᱟᱭ ᱟᱨ ᱛᱮᱭᱟᱨ ᱦᱚᱪᱚ ᱠᱮᱫᱟ᱾ ᱚᱱᱟ ᱨᱮᱱᱟᱜ ᱜᱮ ᱵᱷᱟᱵᱽᱱᱟ ᱛᱮᱦᱮᱧ ᱱᱚᱜᱼᱚᱭ ᱵᱚ ᱡᱤᱣᱮᱫ ᱮᱱ᱾ ᱤᱧ ᱫᱚᱧ ᱢᱮᱱᱮᱫ ᱛᱟᱦᱮᱱ ᱜᱮᱭᱟ ᱵᱚᱞᱮ, ᱩᱱᱤ ᱫᱚ ᱟᱥᱟᱲ ᱵᱤᱱᱛᱤ, ᱡᱮᱞᱮᱠᱟ ᱤᱧ ᱫᱚ ᱱᱚᱰᱮ ᱥᱟᱱᱛᱷᱟᱞ ᱮᱠᱥᱯᱨᱮᱥ ᱨᱮᱦᱚᱧ ᱢᱮᱱᱫᱟ ᱵᱚᱞᱮ, ᱥᱟᱱᱛᱷᱟᱞᱤ ᱫᱚ ᱱᱤᱛᱚᱜ ᱫᱚ ᱪᱟᱨᱟᱜᱟ ᱦᱩᱭᱱᱟ᱾ ᱡᱟᱦᱟᱸᱭ ᱜᱮᱢ ᱪᱟᱥᱟ ᱟᱨ ᱜᱮᱫ ᱢᱮ ᱟᱨ ᱡᱚᱢ ᱢᱮ᱾ ᱟᱫᱚ ᱚᱱᱟᱜᱮ ᱛᱚᱲᱮ ᱥᱩᱛᱟᱹᱢ ᱫᱚ ᱚᱱᱟᱜᱮ ᱤᱭᱟᱹᱛᱮ ᱟᱥᱟᱲ ᱵᱤᱱᱛᱤ ᱠᱟᱜᱼᱟᱭ, ᱢᱮᱱᱫᱟᱭ ᱚᱱᱟ ᱫᱚ ᱪᱮᱫ ᱮ ᱢᱮᱱᱫᱟ? ᱦᱤᱱᱫᱤ ᱛᱮ ᱢᱮᱱᱟᱜᱼᱟ ᱚᱱᱟ ᱫᱚ ᱢᱮᱜᱷᱫᱩᱛ, ᱢᱟᱱᱮ ᱫᱷᱟᱹᱨᱛᱤ ᱨᱮ ᱚᱠᱟ ᱫᱟᱜ ᱦᱤᱡᱩᱜ ᱠᱟᱱ, ᱟᱨ ᱪᱟᱥᱟ ᱦᱚᱲ ᱠᱚ ᱪᱟᱥ ᱟᱨ ᱟᱨᱡᱟᱣ᱾ ᱟᱫᱚ ᱚᱱᱠᱟ ᱜᱮ ᱟᱵᱚ ᱫᱚ ᱚᱱᱟ ᱛᱚᱲᱮ ᱥᱩᱛᱟᱹᱢ ᱚᱠᱟ ᱛᱮᱦᱮᱧ ᱟᱨᱡᱟᱣ ᱠᱟᱱᱟ, ᱱᱚᱣᱟ ᱜᱮ ᱥᱟᱹᱦᱤᱛ ᱡᱟᱜᱟᱛ ᱨᱮ ᱱᱚᱣᱟ ᱜᱮ ᱟᱵᱚᱣᱟᱜ ᱫᱚ ᱵᱟᱦᱟᱜ ᱢᱟ᱾ ᱵᱟᱦᱟ ᱠᱟᱛᱮ ᱫᱚ ᱡᱮᱞᱮᱠᱟ ᱟᱞᱮ ᱞᱮ ᱪᱟᱥ ᱞᱮᱫᱟ, ᱚᱱᱟ ᱫᱚ ᱱᱤᱛᱚᱜ ᱢᱟᱨᱮᱭᱮᱱᱟ᱾ ᱱᱤᱛᱚᱜ ᱟᱯᱮ ᱯᱮ ᱪᱟᱥᱟ, ᱢᱟᱱᱮ ᱢᱚᱪᱟ ᱨᱮ ᱢᱤᱫᱴᱟᱝ ᱢᱮᱱᱟᱜᱼᱟ ᱵᱷᱟᱥᱟ ᱥᱟᱱᱛᱟᱞᱤ, ᱚᱱᱟᱜᱮ ᱢᱤᱫᱴᱟᱝ ᱠᱷᱮᱛ ᱦᱩᱭᱱᱟ᱾ ᱪᱮᱫ ᱞᱮᱠᱟᱢ ᱢᱮᱱᱟ ᱵᱷᱟᱨᱚᱛ, ᱢᱤᱫᱴᱟᱝ ᱫᱤᱥᱚᱢ ᱢᱚᱪᱟ ᱨᱮ ᱢᱮᱱᱟᱜᱼᱟ, ᱞᱮᱠᱤᱱ ᱪᱟᱥ ᱪᱟᱥ ᱛᱮ ᱞᱟᱸᱜᱟᱜᱼᱟ, ᱚᱠᱟᱨᱮ ᱪᱟᱵᱟᱜ ᱠᱟᱱᱟ? ᱛᱤᱱ ᱢᱟᱨᱟᱝ ᱫᱤᱥᱚᱢ ᱧᱮᱞ ᱧᱮᱞ ᱛᱮ ᱞᱟᱸᱜᱟᱜᱼᱟ᱾ ᱚᱱᱠᱟᱜᱮ ᱛᱮᱦᱮᱧ ᱦᱚᱸ ᱥᱟᱱᱛᱟᱞᱤ ᱵᱷᱟᱥᱟ ᱫᱚ ᱟᱢᱟᱜ ᱦᱚᱸ ᱢᱤᱫᱴᱮᱱ ᱡᱟᱹᱜᱤᱨ ᱠᱟᱱᱟ, ᱤᱧᱟᱹᱜ ᱦᱚᱸ ᱡᱟᱹᱜᱤᱨ ᱠᱟᱱᱟ, ᱩᱱᱤᱭᱟᱜ ᱦᱚᱸ ᱡᱟᱹᱜᱤᱨ ᱠᱟᱱᱟ᱾ ᱚᱱᱟᱜᱮ ᱢᱮᱱᱫᱟ ᱛᱚᱲᱮ ᱥᱩᱛᱟᱹᱢ ᱫᱚ ᱵᱚᱞᱮ ᱱᱚᱜᱼᱚᱭ ᱫᱟᱜ ᱮᱫᱟ ᱵᱟᱹᱵᱩ, ᱢᱟ ᱪᱟᱥ ᱢᱮ᱾ ᱩᱱᱤ ᱠᱤᱨᱛᱚᱱ ᱠᱟᱹᱞᱤ ᱨᱮ ᱢᱮᱱᱫᱟ, ᱤᱧᱨᱮᱱ ᱜᱚᱜᱚ ᱚᱠᱟᱨᱤᱧ ᱧᱟᱢᱮᱭᱟ? ᱡᱟᱦᱟᱸ ᱨᱮᱜᱤᱧ ᱧᱟᱢᱮᱭᱟ, ᱩᱱᱤ ᱠᱷᱮᱛ ᱠᱷᱟᱹᱨᱟᱹᱭ ᱨᱮᱜᱤᱧ ᱧᱟᱢᱮᱭᱟ᱾ ᱟᱫᱚ ᱚᱱᱮ ᱚᱱᱠᱟᱱ ᱛᱟᱨᱠ ᱩᱱᱤᱭᱟᱜ ᱦᱚᱸ ᱵᱚᱞᱮ ᱛᱮᱦᱮᱧ ᱚᱠᱟ ᱤᱧ ᱨᱚᱲᱮᱫ, ᱚᱱᱟ ᱨᱮᱱᱟᱜ ᱜᱮ ᱛᱟᱨᱠ ᱯᱩᱨᱱᱚ ᱦᱩᱭᱩᱜ ᱠᱟᱱᱟ᱾ ᱟᱫᱚ ᱟᱯᱮ ᱴᱷᱮᱡ ᱫᱚ ᱤᱧᱟᱹᱜ ᱫᱚ ᱱᱤᱭᱟᱹ ᱜᱮ ᱱᱮᱦᱚᱨ ᱠᱟᱱᱟ, ᱵᱚᱞᱮ ᱟᱵᱚᱣᱟᱜ ᱫᱚ ᱥᱚᱝᱥᱛᱷᱟ ᱵᱟᱹᱱᱩᱜᱼᱟ᱾ ᱥᱚᱝᱥᱛᱷᱟ ᱵᱟᱝᱠᱷᱟᱱ ᱫᱚ ᱥᱟᱱᱛᱟᱞᱤ ᱵᱟᱝ ᱦᱩᱭᱩᱜᱼᱟ᱾ ᱡᱟᱦᱟᱸ ᱛᱤᱱᱟᱹᱜ ᱵᱚ ᱥᱮᱵᱟᱭ, ᱠᱟᱨᱳᱲᱚ ᱠᱟᱨᱳᱲ ᱥᱟᱱᱟᱢ ᱥᱮᱭᱟ ᱜᱤᱰᱤᱜᱼᱟ᱾ ᱱᱚᱜᱼᱚᱭ ᱤᱧ ᱜᱮ ᱢᱤᱫ ᱴᱨᱟᱠ ᱜᱟᱱ ᱦᱚᱲ ᱥᱚᱢᱵᱟᱫ ᱤᱧ ᱫᱚᱦᱚ ᱞᱮᱫᱟ, ᱢᱟᱨᱮᱭᱮᱱᱟ, ᱮᱠᱟᱞ ᱛᱮ ᱦᱮᱸᱫᱮᱭᱮᱱᱟ, ᱜᱤᱰᱤ ᱛᱮᱜᱮ ᱦᱩᱭᱮᱱᱟ᱾ ᱟᱫᱚ ᱚᱱᱟ ᱫᱚ ᱵᱟᱝ, ᱜᱤᱫᱽᱨᱟᱹᱭ ᱡᱟᱱᱟᱢᱮᱱ ᱠᱷᱟᱱ ᱩᱱᱤ ᱴᱷᱮᱱ ᱵᱷᱟᱥᱟ ᱥᱟᱹᱦᱤᱛ ᱦᱮᱡ ᱮᱱᱟ, ᱤᱱᱟᱹᱜᱮ ᱴᱟᱨᱱ ᱟᱣᱩᱴ᱾ ᱛᱮ ᱤᱱᱟᱹ ᱛᱚᱲᱮ ᱥᱩᱛᱟᱹᱢ ᱡᱩᱫᱤ ᱵᱟᱵᱚᱱ ᱪᱷᱟᱯᱟᱭ ᱠᱷᱟᱡ, ᱪᱟᱵᱟᱭᱮᱱᱟ᱾ ᱟᱫᱚ ᱚᱱᱟ ᱪᱷᱟᱯᱟ ᱦᱩᱭᱩᱜᱼᱟ, ᱛᱮᱦᱮᱧ ᱫᱚ ᱩᱱᱤᱭᱟᱜ ᱥᱮᱵᱟ ᱦᱩᱭᱩᱜᱼᱟ᱾ ᱥᱮᱵᱟ ᱜᱮ ᱢᱟᱨᱟᱝᱟ᱾ ᱱᱤᱛᱚᱝ ᱫᱚ ᱚᱞᱚᱜ ᱞᱟᱹᱜᱤᱫ ᱫᱚ ᱵᱟᱹᱱᱩᱜᱼᱟ, ᱵᱟᱝ ᱡᱟᱹᱨᱩᱲᱟ᱾ ᱦᱮᱸ, ᱱᱚᱜᱼᱚ ᱱᱚᱣᱟ ᱡᱟᱹᱨᱩᱲᱟ, ᱢᱤᱫᱴᱟᱝ ᱢᱟᱦᱟᱠᱟᱵᱽᱵᱮ ᱟᱨ ᱩᱯᱱᱭᱟᱥ, ᱵᱟᱨᱭᱟ ᱡᱤᱱᱤᱥ ᱡᱟᱹᱨᱩᱲᱟ᱾ ᱟᱨ ᱚᱱᱟ ᱫᱚ ᱟᱞᱮᱭᱟᱜ ᱫᱮᱠᱷᱟ ᱫᱮᱠᱷᱤ ᱛᱮ ᱪᱟᱦᱮ ᱥᱮ ᱚᱱᱮ ᱠᱚ ᱢᱮᱱᱟ ᱢᱟᱨᱮᱭᱟᱜ ᱧᱮᱞ ᱛᱮᱜᱮ ᱱᱚᱜᱼᱚᱭ ᱵᱚ ᱪᱟᱥᱚᱜ ᱠᱟᱱᱟ᱾ ᱥᱮᱫᱟᱭ ᱦᱚᱲ ᱠᱚ ᱪᱟᱥ ᱠᱮᱫᱟ, ᱚᱱᱟ ᱛᱮ ᱛᱮᱦᱮᱧ ᱠᱚ ᱪᱟᱥ ᱮᱫᱟ᱾ ᱟᱫᱚ ᱚᱱᱠᱟ ᱜᱮ ᱟᱯᱮ ᱦᱚᱸ ᱢᱟᱦᱟᱠᱟᱵᱽᱵᱮ ᱦᱚᱸ ᱯᱮ ᱚᱞ ᱫᱟᱲᱮᱭᱟᱜᱼᱟ, ᱚᱞ ᱟᱯᱮ᱾ ᱟᱫᱚ ᱱᱚᱣᱟ ᱜᱮ ᱚᱞ ᱞᱮᱠᱷᱟᱡ ᱫᱚ, ᱢᱮᱱᱟᱠᱚ ᱵᱚᱞᱮ, ᱢᱮᱱ ᱟᱠᱟᱫ ᱠᱚ, ᱡᱟᱹᱛ ᱡᱩᱫᱤᱢ ᱠᱤᱥᱟᱹᱬ ᱠᱷᱟᱡ ᱫᱚ ᱥᱟᱱᱛᱷᱟᱞᱤ ᱥᱮ ᱵᱷᱟᱥᱟ ᱠᱤᱥᱟᱹᱬ ᱢᱮ, ᱛᱚᱵᱮᱢ ᱠᱤᱥᱟᱹᱬ ᱫᱟᱲᱮᱭᱟᱜᱼᱟ᱾ ᱚᱱᱟᱜᱮ ᱠᱤᱥᱟᱹᱬ ᱫᱚᱠᱚ ᱢᱮᱛᱟᱜᱼᱟ, ᱚᱠᱟ ᱫᱚ ᱞᱮᱠᱷᱟᱣ ᱠᱟᱱᱟ ᱫᱩᱱᱤᱭᱟᱹ ᱨᱮ ᱵᱚᱞᱮ ᱚᱠᱚᱭᱟᱜ ᱵᱷᱟᱥᱟ ᱠᱤᱥᱟᱹᱬᱟ, ᱚᱱᱠᱟ ᱜᱮ᱾ ᱟᱫᱚ ᱟᱵᱚᱣᱟᱜ ᱫᱚ ᱠᱤᱥᱟᱹᱬ ᱜᱮᱭᱟ᱾ ᱛᱤᱨᱮ ᱟᱴᱷᱣᱤ ᱥᱩᱪᱤ ᱨᱮ ᱦᱩᱭᱱᱟ, 3 ᱨᱮ, ᱩᱱ ᱡᱚᱠᱷᱟ ᱦᱚᱸ ᱯᱮᱭᱟ ᱛᱟᱦᱮᱸ ᱠᱟᱱᱟ, ᱚᱱᱟ ᱨᱮᱱᱟᱝ ᱛᱟᱦᱮᱸ ᱠᱟᱱᱟ ᱥᱚᱢᱚᱨᱛᱷᱚᱠ ᱞᱟᱹᱜᱤᱫ ᱟᱵᱚ ᱫᱚ ᱮᱠᱟᱞ 350 ᱦᱚᱲ ᱛᱤ ᱠᱚ ᱛᱩᱞ ᱞᱮᱫᱟ, ᱵᱮᱢᱮᱱ ᱛᱮᱜᱮ, ᱵᱮᱢᱮᱱ ᱛᱮᱜᱮ᱾ ᱟᱨ ᱡᱮᱞᱮᱠᱟ ᱱᱚᱜᱼᱚᱭ ᱢᱮᱛᱷᱤ ᱞᱟᱹᱜᱤᱫ ᱡᱟᱸᱜᱟ ᱥᱟᱵ ᱠᱟᱛᱮ ᱠᱚ ᱛᱩᱞ ᱦᱚᱪᱚ ᱞᱮᱫ ᱠᱚᱣᱟ᱾ ᱟᱫᱚ ᱚᱱᱮ ᱚᱱᱠᱟ ᱟᱵᱚᱣᱟᱜ ᱫᱤᱥᱚᱢ ᱨᱮᱦᱚᱸ ᱱᱟᱹᱢᱤ ᱜᱮᱭᱟ᱾ ᱟᱨ ᱱᱤᱛᱚᱜ ᱱᱚᱜᱼᱚᱭ ᱤᱧ ᱫᱚ ᱟᱱᱛᱟᱨᱨᱟᱥᱴᱨᱤ ᱦᱚᱸᱧ ᱚᱞ ᱮᱫᱟ᱾ ᱟᱫᱚ ᱢᱤᱛᱟᱹᱧ ᱠᱟᱱᱟ ᱠᱚ, "ᱪᱤᱠᱟᱹᱛᱮ ᱟᱱᱛᱟᱨᱨᱟᱥᱴᱨᱤ?" ᱟᱫᱚ ᱛᱤᱱᱟᱹᱜ ᱥᱟᱵᱷᱟ ᱵᱚ ᱦᱚᱭᱫᱟ, ᱢᱮᱱ ᱫᱟᱵᱚ ᱡᱚᱛᱚ ᱯᱮ ᱚᱞ ᱮᱫᱟ ᱟᱱᱛᱟᱨᱨᱟᱥᱴᱨᱤ᱾ ᱟᱫᱚ ᱵᱷᱟᱥᱟ ᱪᱟᱞᱟᱣ ᱮᱱ ᱠᱷᱟᱱ ᱚᱸᱰᱮ ᱫᱚ ᱠᱚᱵᱤ ᱫᱚᱭ ᱪᱟᱞᱟᱣ ᱠᱟᱱᱟ ᱥᱮ ᱵᱟᱝ? ᱛᱚᱲᱮ ᱥᱩᱛᱟᱹᱢ ᱫᱚᱭ ᱪᱟᱞᱟᱣ ᱠᱟᱱᱟ ᱥᱮ ᱵᱟᱝ? ᱩᱱᱤᱢ ᱢᱮᱛᱟᱭ ᱛᱮᱦᱮᱧ ᱫᱚ ᱵᱟᱹᱱᱩᱭᱟ, ᱵᱟᱭ ᱪᱟᱞᱟᱣ ᱠᱟᱱᱟ, ᱚᱱᱟ ᱫᱚ ᱜᱟᱞᱟᱛ ᱠᱟᱛᱷᱟ᱾ ᱚᱱᱟᱛᱮ ᱚᱱᱟ ᱫᱚᱧ ᱢᱮᱱᱫᱟ, ᱵᱟᱝ, ᱮᱠᱫᱚᱢ ᱱᱤᱛᱚᱜ ᱟᱯᱮ ᱠᱚᱣᱟᱜ ᱛᱤ ᱨᱮᱜᱮ ᱢᱮᱱᱟᱜᱼᱟ᱾ ᱛᱮᱦᱮᱧ 1